ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱤᱦᱤᱧ ᱫᱚ ᱟᱯᱮ ᱢᱤᱫᱴᱮᱡ ᱠᱷᱟᱥ ᱠᱷᱚᱵᱚᱨ, ᱭᱟᱱᱤ ᱠᱤ ᱢᱤᱫ ᱯᱷᱮᱥᱴᱤᱵᱷᱟᱞ, ᱡᱟᱦᱟᱸ ᱫᱚ ᱟᱞᱮ ᱟᱹᱛᱩ ᱨᱮᱱᱟᱜ ᱵᱟᱦᱟ ᱯᱚᱨᱚᱵᱽ ᱦᱩᱭᱩᱜ ᱠᱟᱱᱟ᱾ ᱟᱫᱚ ᱚᱱᱟ ᱵᱟᱦᱟ ᱯᱚᱨᱚᱵᱽ ᱜᱤᱧ ᱫᱮᱠᱷᱟᱣ ᱟᱵᱚᱱᱟ, ᱪᱮᱫ ᱞᱮᱠᱟ ᱞᱮ ᱢᱟᱱᱟᱣᱮᱫ ᱠᱟᱱᱟ, ᱪᱮᱫ ᱞᱮᱠᱟ ᱫᱚ ᱵᱟᱝ, ᱛᱤᱱᱟᱹᱜ ᱜᱟᱱ ᱦᱚᱲ ᱞᱮ ᱥᱮᱴᱮᱨᱚᱜ ᱠᱟᱱᱟ, ᱛᱤᱱᱟᱹᱜ ᱜᱟᱱ ᱫᱚ ᱵᱟᱝ᱾ ᱟᱨ ᱞᱟᱦᱟ ᱨᱮᱠᱚ ᱥᱮᱴᱮᱨ ᱠᱟᱱᱟ, ᱟᱨ ᱤᱧ ᱫᱚ ᱛᱷᱚᱲᱟ ᱵᱤᱞᱚᱢ ᱧᱚᱜ ᱠᱟᱹᱱᱟᱹᱧ, ᱚᱱᱟᱛᱮ ᱱᱤᱛᱚᱜ ᱤᱧ ᱪᱟᱞᱟᱜ ᱠᱟᱱᱟ᱾ ᱟᱨ ᱱᱚᱜᱼᱚᱭ ᱱᱤᱛᱚᱜ ᱚᱸᱰᱮ ᱜᱤᱧ ᱪᱟᱞᱟᱜ ᱞᱟᱹᱜᱤᱫ ᱡᱟᱦᱮᱨ ᱛᱷᱟᱱ᱾ ᱛᱚ ᱴᱷᱤᱠ ᱜᱮᱭᱟ, ᱚᱸᱰᱮ ᱪᱟᱞᱟᱣ ᱠᱟᱛᱮ ᱵᱚᱱ ᱧᱮᱞᱟ ᱱᱟᱭᱠᱮ ᱵᱟᱵᱟ ᱯᱩᱡᱟᱹ ᱠᱮᱫᱟᱭ ᱥᱮ ᱮᱱᱟᱱ ᱨᱮ ᱯᱩᱡᱟᱹ ᱠᱮᱫᱟ ᱥᱮ ᱟᱹᱣᱨᱤ ᱯᱩᱡᱟᱹᱭᱟ᱾ ᱤᱧ ᱢᱟ ᱮᱱᱛᱮ ᱱᱤᱛᱚᱜ ᱫᱮᱨᱤ ᱜᱤᱭᱟᱹᱧ᱾ ᱟᱫᱚ ᱴᱷᱤᱠ ᱜᱮᱭᱟ, ᱱᱤᱛᱤᱧ ᱪᱟᱞᱟᱜ ᱠᱟᱱᱟ ᱦᱟᱸᱜ᱾ ᱤᱧ ᱢᱚᱛᱚ ᱫᱚ ᱵᱟᱹᱧ ᱪᱟᱞᱟᱜ ᱠᱟᱱᱟ, ᱥᱟᱶᱛᱮ ᱱᱩᱭ ᱪᱟᱞᱟᱜ ᱠᱟᱱᱟᱭ ᱢᱩᱱᱱᱟ ᱦᱟᱸᱥᱫᱟ᱾ ᱤᱧ ᱧᱩᱛᱩᱢ ᱠᱟᱱᱟ ᱢᱩᱱᱱᱟ ᱦᱟᱸᱥᱫᱟ᱾ ᱟᱨ ᱡᱟᱦᱟᱱᱟᱜ ᱨᱚᱲ ᱛᱟᱞᱟᱝ ᱢᱮ᱾ ᱦᱮᱸ, ᱥᱮ ᱪᱮᱫ ᱞᱟᱹᱜᱤᱫ ᱞᱟᱝ ᱪᱟᱞᱟᱜ ᱠᱟᱱᱟ, ᱪᱮᱫ ᱞᱟᱹᱜᱤᱫ ᱵᱟᱝ, ᱚᱱᱟ ᱠᱚ ᱞᱟᱹᱭ ᱟᱠᱚ ᱢᱮ᱾ ᱢᱮᱱ ᱢᱮ, ᱵᱟᱦᱟ ᱯᱚᱨᱚᱵᱽ ᱦᱩᱭᱩᱜ ᱠᱟᱱᱟ ᱟᱞᱮ ᱟᱹᱛᱩ ᱨᱮ᱾ ᱢᱟ ᱢᱮᱱ ᱢᱮ᱾ ᱟᱪᱪᱷᱟ, ᱡᱳᱨ ᱧᱚᱜ ᱨᱚᱲ ᱢᱮ᱾ ᱢᱮᱱ ᱢᱮ, ᱟᱞᱮ ᱟᱹᱛᱩ ᱨᱮ᱾ ᱟᱞᱮ ᱟᱹᱛᱩ ᱨᱮ ᱵᱟᱦᱟ ᱯᱚᱨᱚᱵᱽ ᱦᱩᱭᱩᱜ ᱠᱟᱱᱟ, ᱚᱱᱟ ᱞᱤᱧ ᱪᱟᱞᱟᱜ ᱠᱟᱱᱟ ᱱᱤᱛᱚᱝ ᱫᱚ᱾ ᱧᱮᱞ ᱴᱷᱤᱠ ᱠᱟᱹᱞᱤᱧ ᱯᱮ᱾ ᱴᱷᱤᱠ, ᱧᱮᱞ ᱴᱷᱤᱠ ᱠᱟᱹᱞᱤᱧ ᱯᱮ᱾ ᱢᱩᱱᱱᱟᱭ ᱢᱮᱱᱫᱟ ᱧᱮᱞ ᱴᱷᱤᱠ ᱠᱟᱹᱞᱤᱧ ᱯᱮ᱾ ᱴᱷᱤᱠ ᱜᱮᱭᱟ, ᱴᱷᱤᱠ ᱜᱮᱭᱟ᱾ ᱡᱟᱦᱮᱨ ᱛᱷᱟᱱ ᱞᱤᱧ ᱛᱤᱭᱟᱹᱜ ᱡᱩᱛ ᱠᱟᱫᱟ᱾ ᱱᱚᱜᱼᱚᱭ ᱛᱟᱲᱟᱢ ᱛᱟᱲᱟᱢ ᱛᱮᱜᱮ ᱞᱤᱧ ᱥᱮᱴᱮᱨ ᱡᱩᱛ ᱠᱟᱱᱟ᱾ ᱟᱨ ᱱᱚᱜᱼᱚᱭ ᱞᱤᱧ ᱫᱮᱠᱷᱟᱣ ᱟᱯᱮ ᱠᱟᱱᱟ ᱟᱞᱮᱭᱟᱜ ᱡᱟᱦᱮᱨ ᱛᱷᱟᱱ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱸᱰᱮ ᱟᱞᱮᱭᱟᱜ ᱡᱟᱦᱮᱨ ᱛᱷᱟᱱ ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱦᱟᱹᱱᱤ ᱦᱟᱱᱛᱮ ᱨᱮ ᱱᱟᱭᱠᱮ ᱵᱟᱵᱟ, ᱟᱨ ᱥᱟᱶᱛᱮ ᱱᱚᱸᱰᱮ ᱢᱤᱫ ᱵᱟᱨ ᱦᱚᱲ ᱠᱚ ᱦᱮᱡ ᱠᱟᱱᱟ᱾ ᱛᱚ ᱩᱱᱠᱩ ᱠᱚ ᱢᱮᱱᱟᱜ ᱠᱚᱣᱟ ᱚᱸᱰᱮ, ᱪᱮᱫ ᱠᱚᱠᱚ ᱠᱟᱹᱢᱤᱭᱮᱫ ᱠᱟᱱᱟ᱾ ᱟᱨ ᱫᱮᱠᱷᱟᱣ ᱟᱵᱚᱱ ᱠᱟᱹᱱᱟᱹᱧ᱾ ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱟᱞᱮᱭᱟᱜ ᱡᱟᱦᱮᱨ ᱛᱷᱟᱱ ᱫᱚ ᱱᱚᱣᱟ ᱠᱟᱱ ᱜᱮᱭᱟ᱾ ᱱᱚᱜᱼᱚᱭ ᱯᱮ ᱧᱮᱞᱟ, ᱯᱩᱡᱟᱹ ᱠᱚᱫᱚ ᱮᱱᱟᱱ ᱨᱮᱜᱮ ᱦᱩᱭ ᱡᱩᱛ ᱠᱟᱱᱟ ᱯᱩᱡᱟᱹ ᱫᱚ᱾ ᱟᱨ ᱛᱷᱚᱲᱟ ᱤᱧ ᱜᱮ ᱫᱮᱨᱤ ᱧᱚᱜ ᱤᱧ ᱦᱮᱡ ᱠᱟᱱᱟ᱾ ᱟᱨ ᱚᱸᱰᱮ ᱯᱮ ᱧᱮᱞ ᱫᱟᱲᱮᱭᱟᱭᱟ, ᱦᱟᱹᱱᱤ ᱦᱟᱱᱛᱮ ᱨᱮ ᱱᱟᱭᱠᱮ ᱵᱟᱵᱟ᱾ ᱫᱮᱨᱤ ᱜᱤᱧ ᱦᱮᱡ ᱮᱱ ᱛᱟᱵᱚᱱ, ᱟᱫᱚ ᱱᱩᱭ ᱱᱟᱭᱠᱮ ᱵᱟᱵᱟ ᱵᱚᱱ ᱠᱩᱞᱤᱭᱮᱭᱟ ᱛᱮᱦᱮᱧᱟᱜ ᱵᱟᱦᱟ ᱯᱩᱡᱟᱹ ᱵᱟᱠᱷᱨᱟ ᱛᱮ ᱡᱟᱦᱟᱱᱟᱜ ᱫᱚ ᱵᱷᱟᱞᱤ ᱠᱟᱛᱷᱟ ᱞᱟᱹᱭ ᱟᱵᱚᱱᱟᱭ, ᱟᱨ ᱟᱯᱮ ᱦᱚᱸᱯᱮ ᱟᱸᱡᱚᱢᱟ, ᱡᱟᱦᱟᱸ ᱛᱮᱫᱚ ᱢᱤᱫ ᱵᱟᱨ ᱠᱟᱛᱷᱟ ᱵᱟᱰᱟᱭᱚᱜᱼᱟ᱾ ᱛᱚ ᱴᱷᱤᱠ ᱜᱮᱭᱟ, ᱱᱟᱥᱮᱱᱟᱜ ᱩᱱᱤ ᱱᱟᱭᱠᱮ ᱵᱟᱵᱟᱧ ᱠᱩᱞᱤ ᱞᱟᱭ ᱛᱟᱵᱚᱱ ᱜᱮ᱾ ᱛᱚ ᱱᱟᱭᱠᱮ ᱵᱟᱵᱟ, ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ᱾ ᱛᱚ ᱛᱮᱦᱮᱧ ᱫᱚ ᱟᱵᱚ ᱱᱚᱰᱮ ᱪᱮᱫ ᱯᱚᱨᱚᱵᱽ ᱵᱚᱱ ᱢᱟᱱᱟᱣ ᱠᱮᱫᱟ? ᱟᱪᱪᱷᱟ, ᱵᱟᱰᱟᱭ ᱜᱮᱭᱟ ᱵᱚᱱ, ᱢᱮᱱᱠᱷᱟᱱ ᱞᱮ ᱟᱨᱚ ᱯᱷᱤᱨ ᱞᱮ ᱠᱩᱞᱤ ᱡᱩᱛᱮᱫ ᱢᱮᱭᱟ ᱵᱚᱞᱮ, ᱱᱟᱥᱮᱱᱟᱜ ᱵᱟᱰᱟᱭ ᱞᱟᱹᱜᱤᱫ᱾ ᱛᱮᱦᱮᱧ ᱫᱚ ᱵᱟᱦᱟ ᱯᱚᱨᱚᱵᱽ᱾ ᱟᱨ ᱵᱟᱦᱟ ᱯᱚᱨᱚᱵᱽ ᱛᱤᱨᱮ ᱛᱚᱵᱮ ᱯᱩᱡᱟᱹ ᱠᱚᱫᱚ ᱦᱩᱭ ᱵᱟᱲᱟᱭᱮᱱᱟ? ᱟᱨ ᱯᱩᱡᱟᱹ ᱠᱚᱫᱚ ᱦᱩᱭᱱᱟ ᱢᱤᱫ ᱜᱷᱟᱹᱲᱤ ᱞᱟᱦᱟ ᱧᱚᱜ ᱦᱩᱭ ᱵᱟᱲᱟᱭᱮᱱᱟ᱾ ᱟᱨ ᱦᱚᱲ ᱠᱚᱢᱟ ᱤᱧ ᱢᱟ ᱠᱚᱢ ᱜᱮ ᱮᱱᱛᱮᱧ ᱧᱮᱞᱮᱫ ᱠᱚᱣᱟ, ᱟᱫᱚ ᱛᱤᱱᱟᱹᱜ ᱜᱟᱱ ᱠᱚ ᱥᱚᱦᱚᱨ ᱥᱮᱴᱮᱨ ᱵᱟᱲᱟ ᱞᱮᱱᱟ? ᱫᱮᱨᱤ ᱜᱤᱧ ᱦᱤᱡᱩᱜ ᱠᱟᱱᱟ᱾ ᱯᱩᱡᱟᱹ ᱨᱮᱫᱚ ᱥᱚᱦᱚᱨ ᱥᱮᱴᱮᱨ ᱧᱚᱜ ᱞᱮᱱ ᱜᱮᱭᱟ ᱠᱚ, ᱟᱫᱚ ᱱᱤᱛᱚᱜ ᱫᱚ ᱛᱷᱚᱲᱟ ᱜᱟᱱ ᱠᱚ ᱚᱲᱟᱜ ᱥᱮᱫ ᱠᱚ ᱪᱟᱞᱟᱣ ᱧᱚᱜ ᱠᱟᱱᱟ, ᱵᱟᱨ ᱯᱮ ᱦᱚᱲ ᱢᱮᱱᱟᱜ ᱞᱮᱭᱟ ᱱᱤᱛᱚᱝ ᱫᱚ᱾ ᱟᱪᱪᱷᱟ᱾ ᱛᱚ ᱱᱚᱣᱟ ᱵᱟᱦᱟ ᱯᱚᱨᱚᱵᱽ ᱵᱟᱠᱷᱨᱟ ᱛᱮ ᱟᱢ ᱛᱚᱨᱚᱯ ᱥᱮᱫ ᱠᱷᱚᱱ ᱢᱤᱫ ᱵᱟᱨ ᱥᱤᱠᱷᱱᱟᱹᱛ ᱨᱮᱱᱟᱜ ᱞᱟᱹᱭ ᱵᱚᱱ ᱢᱮ, ᱡᱟᱦᱟᱸ ᱛᱮᱫᱚ ᱟᱞᱮ ᱚᱰᱤᱭᱮᱱᱥ ᱠᱚᱞᱮ ᱥᱤᱠᱷᱱᱟᱹᱛᱚᱜ ᱢᱟ, ᱪᱮᱫᱟᱜ ᱥᱮ ᱟᱢ ᱫᱚᱢ ᱱᱟᱭᱠᱮ ᱵᱟᱵᱟ ᱠᱟᱱ ᱛᱟᱵᱚᱱᱟ᱾ ᱛᱚ ᱟᱢ ᱴᱷᱮᱱ ᱠᱷᱚᱱ ᱡᱟᱦᱟᱱᱟᱜ ᱜᱩᱱ ᱞᱮ ᱧᱟᱢ ᱫᱟᱲᱮᱭᱟᱜ ᱠᱷᱟᱡ᱾ ᱥᱤᱠᱷᱱᱟᱹᱛ ᱫᱚ ᱱᱤᱭᱟᱹ ᱟᱵᱚᱣᱟᱜ ᱫᱚ ᱱᱤᱭᱟᱹ ᱫᱚ ᱮᱛᱚᱦᱚᱵ ᱯᱩᱡᱟᱹ ᱠᱟᱱᱟ, ᱮᱛᱚᱦᱚᱵ ᱢᱟᱱᱮ ᱮᱛᱚᱦᱚᱵ ᱵᱚᱸᱜᱟ᱾ ᱟᱨ ᱥᱮ ᱮᱛᱚᱦᱚᱵ ᱤᱭᱟᱹ ᱜᱮ, ᱢᱟᱱᱮ ᱵᱟᱦᱟ ᱵᱚᱪᱷᱚᱨ ᱨᱮᱱᱟᱜ ᱵᱟᱦᱟ ᱨᱮᱱᱟᱜ ᱤᱭᱟᱹ ᱜᱮ ᱮᱛᱚᱦᱚᱵ ᱤᱭᱟᱹ ᱠᱟᱱᱟ᱾ ᱮᱛᱚᱦᱚᱵ ᱯᱩᱡᱟᱹ ᱠᱟᱱ ᱛᱟᱵᱚᱱᱟ ᱵᱟᱝ? ᱟᱨ ᱥᱮ ᱫᱟᱨᱮ ᱡᱚ ᱵᱟᱦᱟ ᱠᱚᱦᱚᱸ ᱮᱛᱚᱦᱚᱵ ᱤᱭᱟᱹ ᱠᱟᱱᱟ, ᱵᱟᱦᱟ ᱤᱭᱟᱹ ᱠᱟᱱᱟ᱾ ᱟᱫᱚ ᱱᱚᱣᱟ ᱤᱭᱟᱹ ᱵᱟᱠᱷᱨᱟ ᱛᱮ ᱢᱟᱱᱮ ᱡᱮᱢᱚᱱ ᱠᱤ ᱟᱵᱚ ᱦᱚᱸ ᱮᱛᱚᱦᱚᱵ ᱤᱭᱟᱹ ᱠᱟᱱᱟ, ᱡᱮᱢᱚᱱ ᱱᱤᱭᱟᱹ ᱯᱩᱡᱟᱹ ᱤᱭᱟᱹ ᱠᱟᱛᱮ ᱜᱮ ᱵᱚᱞᱮ ᱟᱵᱚ ᱞᱟᱦᱟ ᱥᱮᱫ ᱵᱚᱱ ᱤᱭᱟᱹᱭᱟ, ᱵᱟᱲᱦᱟᱣ ᱟᱵᱚᱱ᱾ ᱟᱨ ᱤᱭᱟᱹ ᱠᱚ, ᱢᱟᱱᱮ ᱡᱚ ᱵᱟᱦᱟ ᱠᱚᱦᱚᱸ ᱤᱭᱟᱹ ᱤᱫᱤᱜᱼᱟ, ᱡᱮ ᱥᱮᱨᱚᱠᱚᱢ ᱚᱱᱠᱟ ᱜᱮ ᱟᱵᱚᱣᱟᱜ ᱦᱚᱸ ᱩᱱᱠᱩ ᱤᱭᱟᱹ ᱵᱟᱲᱦᱟᱣ, ᱢᱟᱱᱮ ᱢᱤᱫᱴᱟᱝ ᱤᱭᱟᱹ, ᱢᱟᱱᱮ ᱫᱤᱥ ᱦᱩᱫᱤᱥ ᱦᱚᱸ ᱵᱟᱲᱦᱟᱣ ᱤᱫᱤᱜᱼᱟ᱾ ᱡᱮ ᱠᱤ ᱢᱟᱱᱮ ᱡᱟᱦᱟᱱᱟᱜ ᱤᱭᱟᱹ ᱠᱚ, ᱢᱟᱱᱮ ᱤᱭᱟᱹ ᱠᱚ ᱱᱤᱛᱚᱝ ᱵᱚᱱ ᱤᱭᱟᱹ ᱠᱮᱫᱟ ᱵᱚᱱ, ᱟᱨ ᱡᱟᱦᱟᱱᱟᱜ ᱢᱟᱱᱮ ᱵᱚᱱ ᱤᱭᱟᱹ ᱫᱟᱲᱮᱭᱟᱜᱼᱟ ᱵᱚᱱ᱾ ᱦᱮᱸ᱾ ᱛᱚ ᱱᱟᱭᱠᱮ ᱵᱟᱵᱟ, ᱟᱢ ᱞᱟᱹᱭ ᱛᱟᱵᱚᱱ ᱢᱮ, ᱡᱟᱦᱟᱸ ᱟᱹᱛᱩ ᱨᱮ ᱥᱮ ᱟᱵᱚ ᱟᱹᱛᱩ ᱨᱮᱜᱮ ᱱᱤᱛᱚᱜ ᱵᱟᱦᱟ ᱯᱚᱨᱚᱵᱽ ᱦᱩᱭᱱᱟ, ᱛᱚ ᱵᱟᱦᱟ ᱯᱚᱨᱚᱵᱽ ᱞᱟᱦᱟ ᱨᱮᱫᱚ ᱡᱟᱦᱟᱱᱟᱜ ᱪᱮᱫ ᱦᱚᱸ ᱵᱚᱞᱮ ᱵᱟᱝ ᱦᱩᱭᱩᱜᱼᱟ ᱵᱟᱝ? ᱡᱟᱦᱟᱱᱟᱜ ᱜᱮ ᱡᱮᱭᱥᱮ? ᱦᱮᱸ, ᱡᱟᱦᱟᱱᱟᱜ ᱡᱮᱭᱥᱮ ᱠᱤ ᱡᱟᱦᱟᱱᱟᱜ ᱫᱚ ᱵᱟᱝ ᱦᱩᱭᱩᱜᱼᱟ, ᱡᱮᱢᱚᱱ ᱠᱤ ᱵᱟᱦᱟ ᱠᱚ, ᱵᱟᱦᱟ ᱚᱲᱟᱜ ᱟᱹᱛᱩ ᱛᱮ ᱵᱟᱵᱚᱱ ᱟᱹᱜᱩ ᱫᱟᱲᱮᱭᱟᱜᱼᱟ᱾ ᱟᱪᱪᱷᱟ᱾ ᱥᱮ ᱥᱟᱠᱟᱢ, ᱱᱟᱣᱟ ᱥᱟᱠᱟᱢ ᱥᱟᱜᱮᱱ ᱠᱚ, ᱚᱱᱟ ᱚᱲᱟᱜ ᱛᱮ ᱵᱟᱵᱚᱱ ᱟᱹᱜᱩ ᱫᱟᱲᱮᱭᱟᱜᱼᱟ᱾ ᱟᱫᱚ ᱱᱤᱛᱚᱝ ᱫᱚ ᱡᱮᱭᱥᱮ ᱯᱩᱡᱟᱹ ᱵᱚᱸᱜᱟ ᱞᱮᱠᱷᱟᱡ ᱵᱚᱱ ᱥᱚᱵ ᱵᱚᱱ ᱟᱹᱜᱩ ᱫᱟᱲᱮᱭᱟᱜᱼᱟ᱾ ᱚ, ᱟᱨ ᱛᱮ ᱵᱟᱦᱟ ᱟᱹᱣᱨᱤ ᱦᱩᱭ ᱞᱟᱦᱟ ᱨᱮ ᱠᱚ ᱵᱟᱯᱞᱟ ᱫᱟᱲᱮᱭᱟᱜᱼᱟ ᱥᱮ ᱵᱟᱠᱚ ᱵᱟᱯᱞᱟ ᱫᱟᱲᱮᱭᱟᱜᱼᱟ? ᱵᱟᱯᱞᱟ ᱫᱚ ᱵᱟᱦᱟ ᱠᱷᱟᱴ ᱠᱚ ᱡᱚᱛᱚ ᱤᱭᱟᱹ ᱨᱮᱫᱚ ᱵᱟᱵᱚᱱ ᱢᱟᱱᱟᱣ ᱮᱫᱟ᱾ ᱡᱮᱭᱥᱮ ᱠᱤ ᱢᱤᱫ ᱵᱟᱨ ᱟᱹᱛᱩ ᱨᱮᱫᱚ ᱞᱟᱦᱟ ᱨᱮᱦᱚᱸ ᱠᱚ ᱵᱟᱯᱞᱟᱜ ᱠᱟᱱ ᱜᱮᱭᱟ᱾ ᱟᱨ ᱢᱤᱫ ᱵᱟᱨ ᱟᱹᱛᱩ ᱫᱚᱵᱚᱱ ᱢᱮᱱᱟ ᱵᱟᱦᱟ ᱵᱟᱝ ᱯᱟᱨᱚᱢ ᱞᱮᱱᱠᱷᱟᱱ ᱵᱟᱵᱚᱱ ᱵᱟᱯᱞᱟᱜᱼᱟ᱾ ᱟᱫᱚ ᱥᱮᱨᱚᱠᱚᱢ ᱟᱵᱚ ᱫᱚ ᱱᱚᱣᱟ ᱜᱮᱵᱚᱱ ᱯᱷᱚᱞᱳ ᱟᱹᱜᱩᱭᱮᱫᱟ ᱡᱮ ᱠᱤ ᱵᱟᱦᱟ ᱵᱟᱝ ᱦᱩᱭ ᱞᱮᱱᱠᱷᱟᱱ ᱵᱟᱯᱞᱟ ᱫᱚᱵᱚᱱ ᱞᱮᱴ ᱧᱚᱜ ᱮᱫᱟ ᱵᱚᱱ᱾ ᱟᱪᱪᱷᱟ, ᱟᱪᱪᱷᱟ᱾ ᱢᱚᱛᱞᱚᱵ ᱵᱟᱦᱟ ᱠᱮ ᱵᱟᱫ ᱜᱮ ᱵᱟᱯᱞᱟ ᱢᱟᱱᱮ ᱫᱚ ᱦᱩᱭᱩᱜᱼᱟ᱾ ᱵᱟᱯᱞᱟ ᱫᱚ ᱦᱩᱭᱩᱜᱼᱟ᱾ ᱦᱮᱸ᱾ ᱪᱮᱫᱟᱜ ᱥᱮ ᱚᱱᱟ ᱵᱟᱯᱞᱟ ᱨᱮᱫᱚ ᱱᱟᱣᱟᱱᱟᱜ ᱜᱮᱛᱚ ᱱᱟᱣᱟᱱᱟᱜ ᱜᱮ ᱥᱚᱵ ᱠᱤᱪᱷᱩ, ᱢᱟᱱᱮ ᱥᱟᱱᱟᱢ ᱱᱟᱣᱟᱱᱟᱜ ᱜᱮ ᱞᱟᱜᱟᱜ ᱠᱟᱱᱟ᱾ ᱦᱩᱭᱩᱜ ᱠᱟᱱᱟ᱾ ᱥᱟᱠᱟᱢ ᱠᱚ, ᱦᱟᱱᱟ ᱱᱚᱣᱟ ᱤᱭᱟᱹ ᱠᱚ, ᱡᱚᱛᱚ᱾ ᱦᱮᱸ᱾ ᱵᱟᱦᱟ ᱠᱚᱦᱚᱸ ᱥᱮᱭ ᱱᱟᱣᱟᱱᱟᱜ ᱜᱮ ᱟᱹᱜᱩ ᱦᱩᱭᱩᱜ ᱠᱟᱱᱟ, ᱵᱟᱝ? ᱦᱮᱸ, ᱟᱫᱚ ᱚᱱᱟ ᱤᱭᱟᱹ ᱛᱮᱜᱮ ᱵᱚᱞᱮ ᱵᱟᱦᱟ ᱯᱚᱨᱮ ᱜᱮ᱾ ᱵᱟᱦᱟ ᱯᱚᱨᱮ ᱜᱮ ᱵᱟᱯᱞᱟ ᱫᱚ ᱦᱩᱭᱩᱜᱼᱟ᱾ ᱦᱮᱸ ᱛᱚ᱾ ᱟᱨ ᱡᱟᱦᱟᱸ ᱠᱚᱨᱮ ᱠᱚ ᱞᱟᱦᱟ ᱨᱮᱠᱚ ᱵᱟᱯᱞᱟᱜ ᱠᱟᱱᱟ, ᱚᱱᱟ ᱫᱚ ᱢᱟᱱᱮ ᱴᱷᱤᱠ ᱵᱟᱠᱚ ᱦᱮᱸ, ᱚᱱᱟ ᱫᱚ ᱠᱟᱹᱢᱤᱭᱮᱫᱟ᱾ ᱵᱚᱞᱮ ᱟᱹᱭᱴᱷᱟᱹ ᱠᱟᱛᱮ ᱵᱟᱯᱞᱟ ᱦᱩᱭᱩᱜ ᱠᱟᱱᱟ, ᱢᱟᱱᱮ ᱤᱭᱟᱹ ᱫᱟᱠᱚ, ᱢᱟᱱᱮ ᱱᱟᱣᱟᱱᱟᱜ ᱤᱭᱟᱹ ᱛᱮᱜᱮ ᱠᱚ ᱤᱭᱟᱹ ᱫᱟᱠᱚ᱾ ᱚᱱᱤᱭᱚᱢ ᱛᱟᱠᱚ ᱚᱱᱟ ᱫᱚ᱾ ᱚᱱᱟ ᱫᱚ ᱱᱤᱭᱚᱢ ᱢᱟᱱᱮ ᱛᱚ ᱛᱷᱚᱲᱟ ᱤᱭᱟᱹᱜ ᱠᱟᱱᱟ᱾ ᱟᱪᱪᱷᱟ, ᱟᱪᱪᱷᱟ᱾ ᱟᱫᱚ ᱢᱮᱱᱠᱷᱟᱱ ᱪᱤᱠᱟᱹᱭᱟᱢ ᱛᱮ, ᱟᱹᱛᱩ ᱫᱤᱥᱚᱢ ᱨᱮ ᱛᱷᱚᱲᱟ ᱦᱟᱱᱛᱮ ᱱᱟᱛᱮ ᱢᱟᱱᱮ ᱤᱭᱟᱹᱜ ᱠᱟᱱ ᱜᱮᱭᱟ ᱵᱚᱱ, ᱟᱯᱱᱟ ᱟᱯᱱᱟ ᱱᱮᱛᱟᱨ ᱫᱚᱵᱚᱱ ᱠᱚᱨᱟᱣ ᱮᱫᱟ᱾ ᱦᱮᱸ᱾ ᱛᱚ ᱟᱹᱰᱤ ᱟᱹᱰᱤ ᱥᱟᱨᱦᱟᱣ ᱛᱮᱦᱮᱧ ᱫᱤᱱ ᱫᱚ, ᱟᱨ ᱟᱹᱰᱤ ᱱᱟᱯᱟᱭ ᱠᱟᱛᱷᱟᱢ ᱞᱟᱹᱭᱟᱫ ᱵᱚᱱᱟ᱾ ᱜᱟᱛᱮ ᱠᱚᱯᱮ ᱧᱮᱞ ᱠᱮᱫᱟ, ᱱᱩᱭ ᱱᱟᱭᱠᱮ ᱵᱟᱵᱟᱭ ᱞᱟᱹᱭᱟᱫ ᱵᱚᱱᱟ ᱡᱟᱦᱟᱸ ᱠᱟᱛᱷᱟ ᱜᱮ, ᱟᱹᱰᱤ ᱟᱹᱰᱤ ᱤᱧ ᱦᱚᱧ ᱥᱟᱨᱦᱟᱣᱮᱭᱟ᱾ ᱡᱟᱦᱟᱸ ᱫᱚ ᱡᱩᱫᱤ ᱢᱤᱫ ᱵᱟᱨ ᱠᱟᱛᱷᱟ ᱜᱩᱱ ᱥᱮ ᱡᱟᱦᱟᱱᱟᱜ ᱵᱤᱫᱽᱫᱟᱹ ᱯᱮ ᱧᱟᱢ ᱠᱮᱫ ᱛᱟᱵᱚᱱ ᱠᱷᱟᱡ, ᱛᱚ ᱴᱷᱤᱠ ᱜᱮᱭᱟ, ᱛᱮᱦᱮᱧ ᱫᱚ ᱱᱤᱝᱠᱟ ᱜᱮ᱾ ᱟᱨᱚ ᱵᱚᱱ ᱧᱟᱯᱟᱢᱟ, ᱡᱩᱫᱤ ᱡᱟᱦᱟᱱᱟᱜ ᱠᱚ ᱦᱩᱭᱩᱜ ᱠᱷᱟᱡ, ᱪᱮᱫ ᱞᱮᱠᱟ ᱦᱩᱭᱩᱜᱼᱟ ᱵᱟᱝ ᱦᱩᱭᱩᱜᱼᱟ ᱱᱤᱛᱚᱜ ᱞᱟᱦᱟ ᱥᱮᱫ ᱡᱩᱫᱤ᱾ ᱛᱚ ᱱᱟᱭᱠᱮ ᱵᱟᱵᱟ ᱜᱤᱧ ᱠᱩᱞᱤ ᱞᱟᱭ ᱜᱮ ᱞᱟᱦᱟ ᱥᱮᱫ ᱟᱨ ᱪᱮᱫ ᱠᱚ ᱦᱩᱭᱩᱜ ᱨᱮᱱᱟᱜ ᱢᱮᱱᱟᱜᱼᱟ, ᱤᱧ ᱢᱟ ᱵᱟᱹᱧ ᱵᱟᱰᱟᱭ ᱮᱱᱛᱮ, ᱥᱮᱧ ᱠᱩᱞᱤ ᱡᱩᱛ ᱧᱚᱜ ᱞᱟᱭ ᱜᱮ᱾ ᱱᱟᱭᱠᱮ ᱵᱟᱵᱟ, ᱱᱤᱛᱚᱜ ᱯᱩᱡᱟᱹ ᱠᱚᱢᱟ ᱡᱚᱛᱚ ᱦᱩᱭᱮᱱ, ᱛᱚ ᱞᱟᱦᱟ ᱥᱮᱫ ᱟᱨ ᱪᱮᱫ ᱠᱚ ᱦᱩᱭᱩᱜ ᱨᱮᱱᱟᱜ ᱢᱮᱱᱟᱜᱼᱟ? ᱱᱤᱛᱚᱝ ᱫᱚ ᱢᱟᱱᱮ ᱚᱲᱟᱜ ᱚᱲᱟᱜ ᱵᱟᱦᱟ ᱟᱥᱮᱱ ᱦᱩᱭᱩᱜᱼᱟ᱾ ᱟᱪᱪᱷᱟ᱾ ᱱᱤᱛᱚᱝ ᱚᱱᱟ ᱤᱭᱟᱹ ᱠᱚ ᱢᱟᱱᱮ ᱯᱨᱚᱥᱟᱫ ᱠᱚ ᱡᱚᱢ ᱵᱟᱲᱟ ᱠᱟᱛᱮ ᱵᱚᱞᱮ ᱱᱤᱛᱚᱝ ᱫᱚ ᱚᱲᱟᱜ ᱚᱲᱟᱜ ᱫᱟᱬᱟᱱ ᱦᱩᱭᱩᱜᱼᱟ, ᱵᱟᱦᱟ ᱟᱥᱮᱱ ᱦᱩᱭᱩᱜᱼᱟ, ᱛᱟᱨᱯᱚᱨᱮ ᱡᱟ ᱠᱤᱪᱷᱩ ᱨᱟᱹᱥᱠᱟᱹ ᱮᱱᱮᱡ ᱠᱚ ᱦᱩᱭᱩᱜ ᱠᱷᱟᱡ᱾ ᱛᱚ ᱴᱷᱤᱠ ᱜᱮᱭᱟ, ᱱᱚᱜᱼᱚᱭ ᱯᱮ ᱵᱟᱰᱟᱭ ᱠᱮᱫ ᱛᱟᱵᱚᱱᱟ᱾ ᱱᱤᱛᱚᱜ ᱫᱚ ᱦᱟᱸᱜ ᱱᱚᱰᱮ ᱠᱷᱚᱡ ᱞᱮ ᱪᱟᱞᱟᱜᱼᱟ ᱟᱨ ᱟᱹᱛᱩ ᱟᱹᱛᱩ, ᱫᱩᱣᱟᱹᱨ ᱫᱩᱣᱟᱹᱨ ᱵᱟᱦᱟ ᱱᱩᱭ ᱱᱟᱭᱠᱮ ᱵᱟᱵᱟᱭ ᱪᱟᱞ ᱠᱚᱣᱟ᱾ ᱟᱨ ᱮᱱᱮᱡ ᱥᱮᱨᱮᱧ ᱡᱩᱫᱤ ᱦᱩᱭᱩᱜ ᱠᱷᱟᱡ, ᱚᱱᱟ ᱠᱚᱧ ᱫᱮᱠᱷᱟᱣ ᱟᱵᱚᱱᱟ᱾ ᱱᱚᱰᱮ ᱫᱚ ᱤᱧᱤᱧ ᱜᱚᱰ ᱡᱚᱦᱟᱨᱮᱫ ᱠᱟᱱᱟ ᱡᱟᱦᱮᱨ ᱛᱷᱟᱱ ᱨᱮ᱾ ᱟᱨ ᱱᱚᱰᱮ ᱯᱮ ᱧᱮᱞ ᱠᱚᱣᱟ ᱫᱩᱲᱩᱵ ᱟᱠᱟᱱ ᱠᱚ, ᱡᱟᱦᱟᱸ ᱦᱚᱲ ᱫᱚ ᱡᱟᱦᱮᱨ ᱛᱷᱟᱱ ᱨᱮᱠᱚ ᱦᱮᱡ ᱞᱮᱱᱟ ᱟᱨ ᱱᱤᱛᱚᱜ ᱫᱚ ᱥᱩᱲᱟᱹ ᱦᱟᱹᱴᱤᱧ ᱦᱩᱭᱩᱜ ᱠᱟᱱᱟ, ᱚᱸᱰᱮ ᱜᱮ ᱞᱮ ᱡᱟᱨᱣᱟ ᱟᱠᱟᱱᱟ᱾ ᱡᱟᱦᱟᱸ ᱫᱚ ᱥᱩᱲᱟᱹ ᱞᱟᱹᱜᱤᱫ ᱮᱴᱟᱜ ᱨᱩᱢ ᱨᱮ, ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱚᱲᱟᱜ ᱨᱮᱜᱮ ᱥᱩᱲᱟᱹ ᱫᱚ ᱦᱩᱭᱩᱜ ᱠᱟᱱᱟ᱾ ᱱᱚᱰᱮ ᱜᱮᱞᱮ ᱥᱩᱲᱟᱹ ᱠᱮᱫᱟ ᱟᱨ ᱱᱤᱛᱚᱜ ᱫᱚ ᱦᱟᱹᱴᱤᱧ ᱦᱩᱭᱩᱜ ᱠᱟᱱᱟ᱾ ᱱᱚᱜᱼᱚᱭ ᱜᱤᱫᱽᱨᱟᱹ ᱠᱚ, ᱦᱚᱲ ᱠᱚᱠᱚ ᱥᱟᱵ ᱵᱟᱲᱟᱭᱮᱫ ᱠᱟᱱᱟ ᱠᱚ, ᱟᱛᱟᱝ ᱵᱟᱲᱟᱭᱮᱫ ᱠᱟᱱᱟ ᱠᱚ᱾ ᱟᱨ ᱱᱚᱜᱼᱚᱭ ᱯᱮ ᱧᱮᱞᱟ ᱱᱤᱛᱚᱜ ᱱᱚᱜᱼᱚᱭ ᱦᱟᱸᱜ ᱠᱚ ᱦᱟᱹᱴᱤᱧᱮᱫ ᱠᱟᱱᱟ᱾ ᱟᱨ ᱪᱩᱨᱮᱢᱟᱨ ᱡᱚᱛᱚ ᱦᱚᱲ ᱜᱮ ᱱᱤᱛᱚᱜ ᱫᱚ ᱟᱹᱰᱤ ᱠᱷᱚᱱ ᱨᱮᱸᱜᱮᱡ ᱠᱟᱱ ᱛᱟᱦᱮᱱᱟ, ᱚᱱᱟᱛᱮ ᱦᱟᱛᱟᱣ ᱦᱩᱭᱩᱜ ᱠᱟᱱᱟ, ᱟᱛᱟᱝ ᱦᱩᱭᱩᱜ ᱠᱟᱱᱟ᱾ ᱟᱨ ᱱᱚᱜᱼᱚᱭ ᱯᱮ ᱧᱮᱞᱟ, ᱱᱚᱜᱼᱚᱭ ᱦᱟᱸᱜ ᱤᱧ ᱫᱮᱠᱷᱟᱣ ᱟᱵᱚᱱ ᱠᱟᱱᱟ, ᱱᱚᱜᱼᱚᱭ ᱟᱹᱰᱤ ᱜᱟᱱ ᱥᱩᱲᱟᱹ ᱞᱮ ᱥᱮ ᱥᱩᱲᱟᱹ ᱠᱚ ᱤᱭᱟᱹᱣ ᱠᱟᱜᱼᱟ, ᱞᱩ ᱠᱟᱜᱼᱟ ᱠᱚ, ᱟᱹᱰᱤ ᱩᱛᱟᱹᱨ ᱥᱩᱲᱟᱹ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱩᱭ ᱫᱚ ᱟᱡ ᱮ ᱮᱢᱟ ᱠᱚ ᱠᱟᱱᱟ, ᱟᱹᱰᱤ ᱱᱟᱯᱟᱭ᱾ ᱡᱚᱛᱚ ᱦᱚᱲ ᱯᱟᱹᱨᱤ ᱯᱟᱹᱨᱤ ᱛᱮ ᱮᱢᱟ ᱠᱚ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱮᱠᱮᱱ ᱥᱩᱲᱟᱹ, ᱡᱟᱦᱟᱸ ᱫᱚ ᱢᱟᱛᱠᱚᱢ ᱥᱟᱠᱟᱢ ᱨᱮᱜᱮ ᱱᱚᱣᱟ ᱥᱩᱲᱟᱹ ᱫᱚᱞᱮ ᱤᱭᱟᱹᱣ ᱠᱟᱜᱼᱟ, ᱞᱩ ᱠᱟᱜᱼᱟ ᱞᱮ᱾ ᱟᱨ ᱱᱚᱜᱼᱚᱭ ᱠᱚ ᱦᱟᱛᱟᱣᱮᱫ ᱠᱟᱱᱟ, ᱢᱟᱱᱮ ᱠᱚ ᱟᱛᱟᱝᱮᱫ ᱠᱟᱱᱟ ᱟᱨ ᱠᱚ ᱡᱚᱢ ᱞᱟᱹᱜᱤᱫ ᱪᱩᱨᱮᱢᱟᱨ ᱠᱚ ᱤᱫᱤᱭᱮᱫ ᱠᱟᱱᱟ᱾ ᱱᱚᱰᱮ ᱫᱚᱯᱮ ᱧᱮᱞᱟ, ᱱᱟᱭᱠᱮ ᱵᱟᱵᱟ ᱱᱤᱛᱚᱜ ᱫᱚ ᱱᱚᱣᱟ ᱡᱟᱦᱮᱨ ᱛᱷᱟᱱ ᱠᱷᱚᱱ ᱫᱚᱭ ᱨᱟᱠᱟᱵᱚᱜ ᱞᱟᱹᱜᱤᱫ, ᱟᱹᱛᱩ ᱟᱹᱛᱩ ᱫᱟᱬᱟᱱ ᱞᱟᱹᱜᱤᱫ᱾ ᱟᱨ ᱱᱚᱜᱼᱚᱭ ᱯᱮ ᱧᱮᱞᱟ, ᱩᱱᱤ ᱱᱟᱭᱠᱮ ᱵᱟᱵᱟ ᱟᱭᱟᱜ ᱮ ᱥᱟᱢᱴᱟᱣ ᱡᱩᱛᱮᱫ ᱠᱟᱱ ᱛᱟᱭᱟ᱾ ᱟᱨ ᱱᱩᱭ ᱦᱚᱲ ᱦᱚᱸ ᱡᱟᱦᱟᱸ ᱫᱚ ᱚᱱᱟ ᱴᱷᱤᱞᱤ ᱨᱮ ᱫᱟᱜ ᱮ ᱫᱩᱞ ᱯᱮᱨᱮᱡ ᱠᱮᱫᱟ᱾ ᱱᱤᱛᱚᱜ ᱫᱚ ᱩᱱᱤ ᱱᱟᱭᱠᱮ ᱵᱟᱵᱟ ᱥᱟᱶᱛᱮ ᱩᱱᱤ ᱪᱮᱞᱟᱭ᱾ ᱯᱮ ᱧᱮᱞᱟ ᱱᱤᱛᱚᱜ ᱫᱚ ᱟᱞᱮ ᱱᱤᱛᱚᱜ ᱱᱟᱭᱠᱮ ᱨᱟᱠᱟᱵᱚᱜ ᱞᱟᱹᱜᱤᱫ ᱟᱹᱛᱩ ᱛᱮ᱾ ᱟᱨ ᱱᱚᱜᱼᱚᱭ ᱞᱮ ᱱᱟᱭᱠᱮ ᱵᱟᱵᱟ ᱦᱚᱸ ᱱᱟᱭᱠᱮ ᱨᱟᱠᱟᱵ ᱞᱟᱹᱜᱤᱫ ᱵᱟᱦᱟ ᱤᱭᱟᱹ ᱠᱷᱚᱡ, ᱯᱚᱨᱚᱵᱽ ᱠᱷᱚᱡ᱾ ᱱᱤᱛᱚᱜ ᱵᱚᱱ ᱧᱮᱞᱟ ᱟᱹᱛᱩ ᱟᱹᱛᱩ ᱪᱮᱫ ᱞᱮᱠᱟ ᱞᱮ ᱪᱟᱞᱟᱜ ᱠᱟᱱᱟ ᱟᱨ ᱪᱮᱫ ᱞᱮᱠᱟ ᱵᱟᱦᱟᱭ ᱪᱟᱞ ᱠᱚᱣᱟ᱾ ᱴᱷᱤᱠ ᱜᱮᱭᱟ, ᱧᱮᱞ ᱛᱟᱵᱚᱱ ᱯᱮ᱾ ᱱᱚᱜᱼᱚᱭ ᱧᱮᱞ ᱯᱮ, ᱱᱤᱛᱚᱜ ᱫᱚ ᱱᱩᱭ ᱱᱟᱭᱠᱮ ᱵᱟᱵᱟ ᱟᱭᱟᱜ ᱥᱟᱯᱟᱵ ᱮ ᱥᱟᱵ ᱠᱟᱛᱮ ᱨᱟᱠᱟᱵ ᱞᱟᱹᱜᱤᱫ ᱟᱨ ᱟᱹᱛᱩ ᱠᱩᱞᱦᱤ ᱠᱩᱞᱦᱤ ᱫᱟᱬᱟᱱ ᱦᱩᱭᱩᱜ ᱞᱟᱹᱜᱤᱫ᱾ ᱛᱚ ᱯᱮ ᱧᱮᱞ ᱫᱟᱲᱮᱭᱟᱜᱼᱟ, ᱱᱤᱛᱚᱜ ᱫᱚ ᱴᱷᱤᱞᱤ ᱥᱟᱶᱛᱮ ᱫᱟᱜ ᱠᱚᱠᱤᱱ ᱨᱟᱠᱟᱵ ᱞᱟᱹᱜᱤᱫ ᱟᱨ ᱚᱱᱟ ᱦᱟᱴᱟᱜ ᱥᱟᱯᱟᱵ, ᱡᱟᱦᱟᱸ ᱫᱚ ᱚᱱᱟᱨᱮ ᱡᱟᱦᱟᱸ ᱜᱮ ᱢᱮᱱᱟᱜ, ᱱᱚᱜᱼᱚᱭ ᱯᱮ ᱧᱮᱞᱟ, ᱱᱟᱭᱠᱮ ᱵᱟᱵᱟ ᱱᱤᱛ ᱛᱟᱨᱮᱱ ᱨᱮ ᱞᱟᱫᱮᱭᱟᱭ ᱠᱟᱱᱟ ᱱᱩᱭ ᱪᱮᱞᱟ ᱫᱚ᱾ ᱟᱨ ᱱᱚᱜᱼᱚᱭ ᱯᱮ ᱧᱮᱞᱟ, ᱱᱤᱛᱚᱜ ᱫᱚ ᱟᱭᱟᱜ ᱡᱤᱱᱤᱥ ᱥᱟᱯᱟᱵ ᱯᱟᱛᱟᱵ ᱦᱚᱸᱭ ᱥᱟᱵ ᱞᱟᱹᱜᱤᱫ ᱟᱨ ᱦᱟᱱᱮ ᱥᱟᱵ ᱠᱮᱫᱟ᱾ ᱟᱨ ᱱᱤᱛᱚᱜ ᱫᱚ ᱞᱟᱦᱟ ᱥᱮᱫ ᱢᱚᱸᱰᱟ ᱞᱟᱹᱜᱤᱫ ᱮ ᱵᱮᱨᱮᱫ ᱮᱱᱟ᱾ ᱟᱨ ᱱᱤᱛᱚᱜ ᱫᱚᱯᱮ ᱧᱮᱞᱟ, ᱱᱚᱜᱼᱚᱭ ᱥᱟᱵ ᱠᱟᱛᱮ ᱱᱤᱛᱚᱜ ᱫᱚ ᱡᱚᱛᱚ ᱦᱚᱲ ᱢᱤᱫ ᱵᱟᱨᱭᱟ ᱵᱟᱦᱟᱭ ᱪᱟᱞ ᱟᱠᱚ ᱠᱟᱱᱟ᱾ ᱟᱨ ᱱᱚᱜᱼᱚᱭ ᱯᱮ ᱧᱮᱞᱟ, ᱟᱨ ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟ ᱧᱮᱞ ᱛᱟᱵᱚᱱ ᱯᱮ᱾ ᱱᱚᱜᱼᱚᱭ ᱱᱚᱣᱟ ᱥᱟᱨᱡᱚᱢ ᱵᱟᱦᱟ ᱤᱧ ᱦᱚᱸ ᱱᱟᱭᱠᱮ ᱵᱟᱵᱟᱭ ᱪᱟᱞ ᱫᱤᱧᱟ ᱟᱨ ᱦᱮᱸ᱾ ᱛᱚ ᱱᱤᱛᱚᱜ ᱫᱚ ᱟᱵᱚ ᱵᱚᱱ ᱱᱚᱜᱼᱚᱭ ᱵᱚᱱ ᱪᱟᱞᱟᱜ ᱠᱟᱱᱟ ᱱᱤᱛᱚᱜ ᱫᱚ ᱟᱹᱛᱩ ᱥᱮᱫ ᱜᱮ᱾ ᱦᱮᱸ᱾ ᱱᱟᱭᱠᱮ ᱫᱚ ᱡᱟᱹᱴᱤ ᱨᱮ ᱤᱭᱟᱹ ᱞᱮᱱᱟ᱾ ᱞᱤᱯᱤᱸᱰᱟᱹ ᱞᱤᱯᱤ ᱯᱤᱸᱰᱟᱹ ᱡᱟ ᱜᱚᱸᱥᱟᱭ ᱦᱚᱞᱟ ᱫᱚ ᱱᱟᱭᱠᱮ ᱫᱚ ᱡᱟᱹᱴᱤ ᱨᱮ ᱱᱤᱭᱟᱹ ᱱᱟᱝᱜᱟᱞᱮ᱾ ᱳ ᱛᱟᱦᱟᱨᱮ ᱛᱟᱦᱳ, ᱛᱟᱦᱟᱨᱮ ᱛᱟᱱᱟ ᱛᱟᱨᱱᱟ ᱱᱟ ᱦᱳ᱾ ᱛᱟᱦᱟᱨᱮ ᱛᱟᱦᱳ, ᱛᱟᱦᱟᱨᱮ ᱛᱟᱱᱟ ᱛᱟᱨᱱᱟ ᱱᱟ ᱦᱳ᱾ ᱡᱟ ᱜᱚᱸᱥᱟᱭ ᱛᱮᱦᱮᱧ ᱢᱟ ᱱᱟᱭᱠᱮ ᱫᱚ ᱠᱟᱹᱨᱞᱟᱹ ᱵᱟᱥᱟ, ᱞᱮᱸᱜᱟ ᱛᱤᱨᱮ ᱥᱚᱱᱟ ᱦᱟᱴᱟ, ᱡᱚᱡᱚᱢ ᱛᱤᱨᱮ ᱨᱩᱯᱟᱹ ᱜᱷᱩᱴᱤ᱾ ᱡᱟ ᱜᱚᱸᱥᱟᱭ ᱛᱮᱦᱮᱧ ᱫᱚ ᱱᱟᱭᱠᱮ ᱫᱚᱭ ᱟᱜᱟ ᱯᱩᱡᱟᱹ ᱠᱮᱫ᱾ ᱱᱤᱛᱚᱜ ᱫᱚ ᱱᱟᱭᱠᱮ ᱵᱟᱵᱟ ᱡᱟᱸᱜᱟ ᱠᱚ ᱟᱹᱨᱩᱵ ᱮᱫᱮᱭᱟ ᱟᱹᱛᱩ ᱟᱹᱛᱩ, ᱟᱨ ᱵᱚᱱ ᱧᱮᱞ ᱫᱟᱲᱮᱭᱟᱜᱼᱟ ᱪᱮᱫ ᱞᱮᱠᱟ ᱚᱸᱰᱮ ᱦᱚᱸ ᱠᱚ ᱟᱹᱨᱩᱵ ᱮᱫᱮᱭᱟ, ᱚᱱᱟ ᱜᱮᱵᱚᱱ ᱧᱮᱞᱟ ᱱᱤᱛᱚᱜ᱾ ᱦᱟᱱᱟ ᱜᱤᱫᱽᱨᱟᱹ ᱯᱮ ᱧᱮᱞᱮ ᱠᱤᱱᱟ᱾ ᱥᱟᱱᱟᱢ ᱠᱚ ᱫᱟᱲᱮᱭᱟᱹᱧᱟ, ᱟᱫᱚ ᱠᱚ ᱱᱤᱛᱚᱜ ᱫᱟᱲᱮᱭᱟᱹᱧᱟ᱾ ᱟᱫᱚ ᱦᱟᱯᱮ ᱧᱤᱨ ᱜᱮ, ᱵᱩᱜᱤ ᱵᱟᱞᱟᱝ ᱢᱮᱛᱟᱣᱟ, ᱞᱟᱜᱟᱣ ᱵᱚᱞᱮ ᱱᱟᱭᱠᱮ ᱫᱚ ᱵᱟᱹᱧ ᱜᱚᱲᱚᱣᱟᱭᱟ᱾ ᱢᱟᱥᱴᱟᱨ ᱧᱮᱞᱚᱜ ᱠᱟᱛᱷᱟ ᱟᱹᱰᱤ ᱨᱚᱲ ᱠᱟᱛᱷᱟ ᱦᱩᱭᱩᱜᱼᱟ᱾ ᱯᱮ ᱧᱮᱞ ᱠᱮᱫᱟ ᱱᱤᱛᱚᱜ ᱩᱱᱠᱤᱱ ᱜᱤᱫᱽᱨᱟᱹ, ᱩᱱᱤ ᱢᱤᱫᱴᱮᱡ ᱵᱤᱴᱤ ᱜᱤᱫᱽᱨᱟᱹᱭ ᱟᱹᱨᱩᱵ ᱮᱫᱮᱭᱟ᱾ ᱟᱨ ᱱᱟᱭᱠᱮ ᱵᱟᱵᱟ ᱯᱮ ᱧᱮᱞᱮᱭᱟ᱾ ᱟᱢ ᱥᱚᱢᱡᱷᱟᱹᱣᱟ? ᱟᱨ ᱵᱚᱱ ᱧᱮᱞ ᱫᱟᱲᱮᱭᱟᱜᱼᱟ᱾ ᱦᱚᱲ ᱠᱚ᱾ ᱟᱨ ᱱᱤᱛᱚᱜ ᱯᱮ ᱧᱮᱞᱟ, ᱵᱟᱦᱟ ᱦᱟᱸᱜ ᱮ ᱪᱟᱞᱮᱭᱟ᱾ ᱟᱨ ᱱᱚᱛᱮ ᱯᱮ ᱧᱮᱞ ᱠᱚᱣᱟ, ᱴᱟᱢᱟᱠ ᱮ ᱨᱩᱭᱮᱫ ᱠᱟᱱᱟ᱾ ᱟᱨ ᱱᱩᱭ ᱫᱚ ᱢᱟᱹᱡᱷᱤ ᱦᱟᱲᱟᱢ ᱠᱟᱱ ᱛᱟᱞᱮᱭᱟᱭ᱾ ᱟᱨ ᱱᱩᱭ ᱫᱚ ᱟᱹᱛᱩ ᱨᱮᱱ ᱢᱟᱦᱟᱥᱚᱭ᱾ ᱟᱨ ᱱᱚᱜᱼᱚᱭ ᱯᱮ ᱧᱮᱞ ᱫᱟᱲᱮᱭᱟᱜᱼᱟ᱾ ᱚᱱᱟ ᱪᱚᱥᱢᱟ ᱦᱚᱨᱚᱜ ᱞᱟᱜᱟᱭ ᱢᱮ᱾ ᱦᱮᱸ, ᱦᱚᱨᱚᱜ ᱞᱟᱜᱟᱭ ᱢᱮ᱾ ᱴᱷᱤᱠ᱾ ᱦᱮᱸ᱾ ᱢᱟ, ᱥᱮᱨᱮᱧ ᱞᱟᱹᱜᱤᱫ ᱞᱟᱝ᱾ ᱢᱟ, ᱱᱚᱜᱼᱚᱭ ᱯᱷᱳᱴᱳᱭᱮᱫ ᱢᱮᱭᱟ᱾ ᱦᱮᱸ᱾ ᱵᱟᱝ᱾ ᱨᱤ ᱛᱟᱱᱟ ᱛᱟᱨᱱᱟ ᱛᱟᱦᱟᱸ ᱨᱤ ᱛᱟᱦᱩ᱾ ᱛᱟᱦᱟᱸ ᱨᱤ ᱛᱟᱦᱟᱸ ᱱᱟᱱᱟ ᱛᱟᱨᱮ ᱱᱟᱱᱟ ᱱᱟᱱᱟ ᱦᱳ᱾ ᱡᱟᱜᱚ ᱥᱟᱭ ᱫᱚ ᱡᱟᱜᱚ ᱥᱟᱭ ᱫᱚ ᱦᱟᱭ ᱡᱟᱜᱚ ᱥᱟᱭ ᱫᱚ ᱱᱮᱭᱚᱢᱟᱭ ᱠᱚᱨᱚᱢᱟᱭ ᱥᱮᱵᱟᱭᱟᱭ ᱥᱮᱵᱚᱠᱟᱭ᱾ ᱜᱚᱸᱥᱟᱭ ᱱᱟᱭᱠᱮ ᱫᱚ ᱵᱟᱦᱟᱭ ᱵᱚᱸᱜᱟᱭᱟ᱾ ᱴᱷᱤᱠ, ᱟᱹᱰᱤ ᱢᱚᱡᱽ, ᱵᱟᱰᱟᱭ ᱠᱟᱱ ᱜᱮᱭᱟ᱾ ᱱᱚᱜᱼᱚᱭ ᱯᱮ ᱧᱮᱞ ᱠᱚᱣᱟ, ᱱᱚᱰᱮ ᱫᱚ ᱵᱟᱦᱟ ᱫᱟᱜ ᱠᱚ ᱟᱨᱮᱡ ᱡᱚᱱᱚᱜ ᱠᱟᱱᱟ, ᱵᱟᱦᱟ ᱫᱟᱜ ᱠᱚ ᱠᱷᱮᱞᱳᱜ ᱠᱟᱱᱟ᱾ ᱩᱱᱠᱩ ᱜᱤᱫᱽᱨᱟᱹ ᱠᱚᱯᱮ ᱧᱮᱞ ᱠᱚᱣᱟ᱾ ᱛᱚ ᱛᱷᱚᱲᱟ ᱟᱞᱮ ᱫᱚ ᱥᱟᱺᱜᱤᱧ ᱧᱚᱜ ᱨᱮ ᱢᱮᱱᱟᱜ ᱞᱮᱭᱟ, ᱟᱨ ᱩᱱᱠᱩ ᱜᱤᱫᱽᱨᱟᱹ ᱫᱚ ᱟᱠᱚ ᱠᱚ ᱠᱷᱮᱞᱰᱩ ᱡᱚᱝ ᱠᱟᱱᱟ᱾ ᱟᱨ ᱟᱹᱰᱤ ᱱᱟᱯᱟᱭ ᱱᱚᱣᱟ ᱵᱟᱦᱟ ᱯᱚᱨᱚᱵᱽ, ᱟᱹᱰᱤ ᱱᱟᱯᱟᱭ, ᱟᱹᱰᱤ ᱵᱮᱥᱴ, ᱟᱹᱰᱤ ᱨᱟᱹᱥᱠᱟᱹ ᱥᱟᱞᱟᱜ ᱛᱮ ᱟᱞᱮ ᱫᱚᱞᱮ ᱢᱟᱱᱟᱣ ᱠᱮᱫᱟ ᱟᱞᱮ ᱟᱹᱛᱩ ᱨᱮᱱᱟᱜ ᱵᱟᱦᱟ ᱯᱚᱨᱚᱵᱽ᱾ ᱟᱨ ᱟᱯᱮ ᱠᱚ ᱪᱮᱫ ᱞᱮᱠᱟ ᱯᱮ ᱢᱟᱱᱟᱣ ᱠᱮᱫᱟ, ᱪᱮᱫ ᱞᱮᱠᱟ ᱫᱚ ᱵᱟᱝ? ᱮᱱᱮᱡ ᱥᱮᱨᱮᱧ ᱦᱚᱸ ᱢᱚᱴᱟᱢᱩᱴᱤ ᱦᱩᱭᱱᱟ, ᱢᱮᱱᱠᱷᱟᱱ ᱢᱟᱱᱟᱣ ᱞᱮᱠᱟ ᱫᱚ ᱵᱷᱟᱹᱞᱤ ᱜᱮᱞᱮ ᱢᱟᱱᱟᱣ ᱠᱮᱫᱟ᱾ ᱟᱨ ᱱᱚᱜᱼᱚᱭ ᱫᱟᱜ ᱠᱚᱠᱚ ᱟᱨᱮᱡᱚᱜ ᱠᱟᱱᱟ᱾ ᱱᱚᱣᱟ ᱟᱹᱰᱤ ᱱᱟᱯᱟᱭ ᱠᱷᱮᱞ ᱠᱟᱱ ᱛᱟᱵᱚᱱᱟ ᱟᱵᱚᱣᱟᱜ ᱵᱟᱦᱟ ᱯᱚᱨᱚᱵᱽ, ᱟᱹᱰᱤ ᱱᱟᱯᱟᱭ ᱵᱟᱦᱟ ᱯᱚᱨᱚᱵᱽ᱾ ᱡᱚᱦᱟᱨ᱾